ᱛᱮᱦᱮᱧ ᱫᱚ ᱟᱵᱚ ᱜᱚᱴᱟ ᱵᱷᱟᱨᱚᱛ ᱫᱤᱥᱚᱢ ᱡᱟᱠᱟᱛ ᱜᱮ ᱛᱤᱱᱟᱹᱜ ᱢᱟᱨᱟᱝ ᱛᱮ ᱥᱟᱱᱛᱟᱲ ᱜᱟᱛᱟᱠ ᱨᱮᱱ ᱦᱚᱲ ᱠᱚ ᱢᱮᱱᱟᱜ ᱟᱠᱟᱫ ᱠᱚᱣᱟ, ᱱᱩᱠᱩ ᱠᱚ ᱥᱚᱦᱨᱟᱭᱚᱜ ᱠᱟᱱᱟ᱾ ᱥᱩᱫᱷᱩ ᱱᱩᱠᱩ ᱮᱠᱞᱟ ᱠᱤ? ᱤᱱᱰᱤᱭᱟᱱ ᱨᱮᱱ ᱡᱟᱦᱟᱸ ᱮᱴᱟᱜ ᱮᱴᱟᱜ ᱫᱷᱚᱨᱚᱢ ᱨᱮᱱ ᱦᱚᱲ ᱠᱚᱦᱚᱸ, ᱩᱱᱠᱩ ᱦᱚᱸ ᱚᱠᱚᱭ ᱚᱠᱟ ᱫᱷᱚᱨᱚᱢ ᱥᱟᱹᱨᱭᱟᱹ ᱯᱟᱹᱛᱭᱟᱹᱣ ᱢᱮᱱᱟᱜ ᱟᱠᱟᱫ ᱛᱟᱠᱚᱣᱟ, ᱚᱱᱟ ᱥᱟᱹᱨᱭᱟᱹ ᱞᱮᱠᱟᱛᱮ ᱵᱚᱸᱜᱟ ᱵᱩᱨᱩ ᱠᱟᱹᱢᱤ ᱦᱚᱨᱟ ᱠᱚ ᱥᱟᱹᱛ ᱥᱟᱯᱲᱟᱣᱮᱫ ᱠᱟᱱᱟ᱾ ᱢᱮᱱᱠᱷᱟᱱ ᱛᱮᱦᱮᱧ ᱱᱚᱝᱠᱟᱱ ᱢᱤᱫᱴᱟᱝ ᱫᱤᱱ ᱠᱟᱱᱟ, ᱚᱱᱟ ᱢᱟᱦᱟ ᱜᱮ ᱚᱠᱟ ᱞᱮᱠᱟ ᱪᱚ ᱵᱟᱝ ᱫᱚ ᱥᱤᱥᱤᱨᱡᱚᱱᱤᱭᱟᱹᱣᱟᱜ ᱥᱤᱨᱤᱡᱽ ᱜᱮ ᱱᱚᱝᱠᱟ, ᱵᱟᱝ ᱫᱚ ᱪᱮᱫ, ᱛᱮᱦᱮᱧ ᱞᱮᱠᱟᱱ ᱫᱤᱱ ᱨᱮᱜᱮ ᱪᱟᱸᱫᱚ ᱫᱚᱭ ᱜᱚᱴᱟ ᱠᱮᱫᱟ ᱚᱨᱡᱩᱱ ᱵᱟᱹᱵᱩᱣᱟᱜ ᱠᱟᱹᱢᱤ ᱦᱚᱨᱟ ᱨᱮᱱᱟᱜ, ᱡᱮᱣᱮᱫ ᱡᱤᱭᱚᱱ ᱨᱮᱱᱟᱜ ᱡᱟᱦᱟᱸ ᱠᱟᱹᱢᱤ ᱛᱮ, ᱚᱱᱟ ᱠᱟᱹᱢᱤ ᱨᱮᱭᱟᱜ ᱡᱟᱝ ᱡᱮᱞ ᱦᱚᱲᱢᱚ ᱨᱮᱭᱟᱜ ᱠᱟᱹᱢᱤ ᱨᱮᱱᱟᱜ ᱢᱩᱪᱟᱹᱫ᱾ ᱱᱩᱭᱟᱜ ᱜᱩᱨ ᱢᱟᱦᱟ᱾ ᱚᱨᱡᱩᱱ ᱜᱚᱢᱠᱮ ᱨᱮᱱ ᱛᱤᱱᱟᱹᱜ ᱜᱟᱱ ᱪᱮᱞᱟ ᱠᱚ ᱛᱟᱦᱮᱸ ᱠᱟᱱᱟ, ᱥᱟᱝ ᱱᱟᱹᱲᱤ ᱵᱟᱸᱫᱚ ᱱᱟᱹᱲᱤ ᱞᱮᱠᱟ ᱩᱱᱤᱭᱟᱜ ᱵᱮᱠᱛᱤᱛᱛᱚ ᱪᱮᱛᱟᱱ ᱨᱮ ᱛᱚᱯᱚᱞ ᱠᱟᱛᱮ ᱠᱚ ᱛᱟᱦᱮᱸ ᱠᱟᱱᱟ᱾ ᱩᱱᱠᱩ ᱠᱚᱣᱟᱜ ᱵᱚᱦᱚᱜ ᱨᱮ ᱴᱷᱤᱠ ᱪᱮᱴᱮᱨ ᱧᱩᱨ ᱞᱮᱱᱟ᱾ ᱧᱩᱛᱟᱹᱛ ᱦᱮᱡ ᱞᱮᱱᱟ ᱥᱟᱱᱛᱟᱲ ᱥᱟᱶᱛᱟ ᱨᱮᱱᱟᱜ ᱢᱤᱫᱴᱟᱝ ᱞᱟᱦᱟᱱᱛᱤ ᱰᱟᱦᱟᱨ ᱨᱮ᱾ ᱵᱮᱲᱟ ᱢᱟᱨᱥᱟᱞ ᱨᱮᱭᱟᱜ ᱧᱩᱛᱟᱹᱛ ᱫᱚ ᱵᱟᱝ, ᱥᱟᱱᱛᱟᱲ ᱥᱟᱶᱛᱟ ᱠᱚ ᱚᱠᱟ ᱞᱮᱠᱟ ᱥᱮᱫ ᱪᱟᱞᱟᱣ ᱤᱫᱤᱜᱼᱟ, ᱟᱹᱫᱤᱵᱟᱹᱥᱤ ᱜᱟᱛᱟᱠ ᱨᱮᱱ ᱦᱚᱲ ᱚᱠᱟ ᱰᱟᱦᱟᱨ ᱛᱮ ᱥᱚᱛᱚᱜ ᱠᱚᱣᱟᱭ, ᱚᱥᱛᱤᱛᱛᱚ, ᱱᱚᱣᱟ ᱚᱛ ᱦᱟᱥᱟ ᱫᱷᱟᱹᱨᱛᱤ ᱦᱟᱥᱟ ᱪᱮᱛᱟᱱ ᱨᱮ ᱚᱥᱛᱤᱛᱛᱚ ᱵᱟᱧᱪᱟᱣ ᱨᱮᱱᱟᱜ ᱞᱟᱹᱲᱦᱟᱹᱭ ᱚᱠᱟ ᱞᱮᱠᱟ ᱦᱩᱭᱩᱜᱼᱟ, ᱱᱚᱣᱟ ᱨᱤᱱᱤᱡ ᱟᱹᱜᱩᱣᱟᱹᱱᱫᱟᱨ ᱩᱱᱤ ᱠᱟᱱᱟᱭ᱾ ᱚᱨᱡᱩᱱ ᱵᱟᱹᱵᱩᱣᱟᱜ ᱵᱤᱠᱚᱞᱯᱚ ᱟᱵᱚ ᱱᱤᱛ ᱵᱚᱱ ᱵᱩᱡᱽ ᱮᱫᱟ ᱵᱟᱹᱭ ᱵᱟᱹᱭ ᱛᱮ᱾ ᱚᱨᱡᱩᱱ ᱵᱟᱹᱵᱩ ᱵᱤᱠᱚᱞᱯᱚ ᱫᱚ ᱚᱨᱡᱩᱱ ᱵᱟᱹᱵᱩ ᱜᱮ᱾ ᱢᱤᱫᱴᱟᱝ ᱢᱚᱱᱛᱨᱤ ᱪᱟᱞᱟᱣ ᱞᱮᱱᱠᱷᱟᱱ ᱟᱨ ᱢᱤᱫᱴᱟᱝ ᱢᱚᱱᱛᱨᱤ ᱚᱱᱟ ᱴᱷᱟᱶ ᱮ ᱫᱚᱠᱷᱚᱞᱟ᱾ ᱨᱟᱥᱴᱨᱚᱯᱚᱛᱤ ᱪᱟᱞᱟᱣ ᱞᱮᱱᱠᱷᱟᱱ ᱨᱟᱥᱴᱨᱚᱯᱚᱛᱤ ᱚᱱᱟ ᱫᱚᱠᱷᱚᱞᱟᱭ, ᱚᱱᱟ ᱪᱮᱭᱟᱨ ᱨᱮ ᱫᱩᱲᱩᱵᱟᱭ᱾ ᱚᱱᱟ ᱥᱟᱝᱵᱤᱫᱷᱟᱱᱤᱠ ᱠᱟᱴᱷᱟᱢᱳ ᱛᱮ ᱩᱱᱤ ᱫᱤᱥᱚᱢᱮ ᱪᱟᱞᱟᱣᱟ, ᱚᱱᱟ ᱟᱹᱰᱤ ᱟᱞᱜᱟ ᱜᱮᱭᱟ᱾ ᱢᱮᱱᱠᱷᱟᱱ ᱢᱤᱫᱴᱟᱝ ᱚᱨᱡᱩᱱ ᱵᱟᱹᱵᱩᱭ ᱪᱟᱞᱟᱣ ᱞᱮᱱᱠᱷᱟᱱ ᱟᱵᱚᱱᱟᱜ ᱥᱚᱢᱟᱡᱽ ᱠᱷᱚᱱ ᱟᱨ ᱢᱤᱫᱴᱟᱝ ᱚᱨᱡᱩᱱ ᱵᱟᱹᱵᱩ ᱚᱱᱟᱭ ᱪᱟᱞᱟᱣ ᱜᱚᱫᱟ, ᱩᱱᱟᱹᱜ ᱟᱞᱜᱟ ᱡᱟᱦᱟᱸᱭ ᱵᱚᱱ ᱢᱚᱱᱮᱭᱮᱫᱟ, ᱱᱤᱛᱚᱜ ᱡᱟᱹᱱᱤᱡ ᱜᱚᱴᱟ ᱯᱚᱥᱪᱤᱢ ᱵᱟᱝᱞᱟ ᱪᱮᱫᱟᱜ ᱵᱷᱟᱨᱚᱛ ᱡᱟᱠᱟᱛ ᱨᱮ ᱟᱹᱰᱤ ᱟᱹᱰᱤ ᱜᱟᱱ ᱥᱩᱫᱷᱩ ᱥᱟᱱᱛᱟᱲᱤ ᱢᱤᱫᱴᱟᱝ ᱛᱤᱨᱞᱟᱹ ᱦᱚᱯᱚᱱᱟᱜ ᱤᱡᱽᱡᱚᱛ ᱠᱚ ᱞᱩᱴᱩᱡᱚᱜ ᱠᱟᱱᱟ, ᱚᱱᱠᱟ ᱫᱚ ᱵᱟᱝ ᱠᱟᱱᱟ᱾ ᱵᱷᱟᱨᱚᱛ ᱫᱤᱥᱚᱢ ᱨᱮᱱ ᱛᱤᱱᱟᱹᱜ ᱜᱟᱱ ᱡᱟᱹᱛᱤ ᱜᱳᱥᱴᱤ ᱢᱮᱱᱟᱜ ᱟᱠᱟᱫ ᱠᱚᱣᱟ, ᱯᱨᱟᱭ ᱡᱷᱚᱛᱚ ᱡᱟᱹᱛᱤ ᱜᱳᱥᱴᱤ ᱠᱚᱜᱮ ᱱᱤᱛᱚᱜ ᱟᱹᱰᱤ ᱡᱳᱨ ᱫᱩᱠ ᱱᱟᱦᱟᱪᱟᱨ ᱨᱮ ᱢᱮᱱᱟᱜ ᱟᱠᱟᱫ ᱠᱚᱣᱟ᱾ ᱵᱟᱦᱨᱮ ᱩᱰᱩᱝ ᱛᱮᱦᱚᱸ ᱠᱚ ᱴᱷᱮᱱᱚᱠ ᱴᱷᱮᱱᱚᱠᱚᱜ ᱠᱟᱱᱟ, ᱮᱢᱚᱱ ᱪᱮᱫ ᱢᱩᱠᱠᱷᱚᱢᱚᱱᱛᱨᱤ ᱦᱚᱸ ᱞᱟᱹᱭ ᱦᱩᱭᱩᱜ ᱠᱟᱱ ᱛᱟᱭᱟ, ᱠᱩᱲᱤ ᱦᱚᱯᱚᱱ ᱮᱠᱫᱚᱢ ᱚᱲᱟᱜ ᱠᱷᱚᱱ ᱟᱞᱚᱯᱮ ᱩᱰᱩᱝᱚᱜᱼᱟ᱾ ᱢᱮᱱᱠᱷᱟᱱ ᱚᱨᱡᱩᱱ ᱵᱟᱹᱵᱩ ᱡᱟᱦᱟᱸ ᱛᱤᱱ ᱫᱤᱱ ᱵᱟᱧᱪᱟᱣ ᱛᱟᱦᱮᱸ ᱠᱟᱱᱟ, ᱟᱯᱮ ᱱᱚᱝᱠᱟᱱ ᱢᱤᱫᱴᱟᱝ ᱟᱲᱟᱝ ᱡᱟᱦᱟᱸᱭ ᱢᱚᱱᱛᱨᱤ ᱞᱟᱹᱭ ᱯᱮ ᱟᱸᱡᱚᱢ ᱟᱠᱟᱫᱟ? ᱪᱮᱫᱟᱜ ᱤᱱᱟᱹᱜ ᱫᱷᱟᱹᱨᱤᱡ ᱛᱮ ᱥᱟᱱᱛᱟᱲ ᱥᱮ ᱮᱴᱟᱜ ᱡᱟᱹᱛᱤ ᱠᱚᱦᱚᱸ ᱡᱟᱹᱱᱤᱡ ᱠᱷᱟᱱ ᱚᱠᱟ ᱞᱮᱠᱟ ᱪᱚ ᱩᱱᱤᱭᱟᱜ ᱢᱤᱫᱴᱟᱝ ᱛᱟᱨᱟᱥ ᱜᱮ ᱵᱟᱝ ᱫᱚ ᱵᱷᱟᱨᱚᱛ ᱫᱤᱥᱚᱢ ᱨᱮ ᱱᱚᱝᱠᱟ ᱛᱟᱨᱠᱚ ᱞᱮᱱ, ᱟᱹᱰᱤ ᱪᱮᱦᱨᱟ ᱫᱚ ᱥᱟᱝᱵᱤᱫᱷᱟᱱᱤᱠ ᱠᱟᱴᱷᱟᱢᱳ ᱥᱟᱵ ᱠᱟᱛᱮ ᱚᱠᱟ ᱞᱮᱠᱟ ᱵᱟᱧᱪᱟᱣ ᱛᱟᱦᱮᱸ ᱦᱩᱭᱩᱜᱼᱟ, ᱯᱟᱥᱟᱯᱟᱥᱤ ᱥᱟᱝᱵᱤᱫᱷᱟᱱᱤᱠ ᱡᱟᱦᱟᱸ ᱚᱞ ᱟᱠᱟᱫᱟᱭ ᱰᱟᱠᱛᱟᱨ ᱟᱢᱵᱮᱫᱠᱚᱨ, ᱵᱷᱟᱨᱚᱛᱤᱭᱚ ᱵᱷᱟᱛᱨᱤᱛᱛᱚ ᱵᱳᱫᱷ ᱪᱮᱫ ᱠᱟᱱᱟ, ᱱᱚᱣᱟ ᱵᱷᱟᱛᱨᱤᱛᱛᱚ ᱵᱳᱫᱷ ᱟᱨ ᱫᱷᱚᱨᱢᱚ ᱱᱤᱨᱚᱯᱮᱠᱠᱷᱚᱛᱟ ᱡᱟᱦᱟᱸ ᱥᱮᱠᱩᱞᱟᱨᱤᱡᱚᱢ ᱠᱚ ᱢᱮᱛᱟᱜ ᱠᱟᱱᱟ, ᱚᱱᱟ ᱥᱮᱠᱩᱞᱟᱨᱤᱡᱚᱢ ᱢᱟᱹᱱᱢᱤ ᱥᱮᱬᱟ ᱟᱠᱚ ᱛᱟᱦᱮᱸᱫ᱾ ᱡᱟᱦᱟᱸᱭ ᱱᱚᱰᱮ ᱩᱱᱤ ᱨᱮᱱ ᱪᱮᱞᱟ ᱠᱚ ᱟᱯᱮ ᱯᱮ ᱱᱚᱰᱮ ᱯᱮ ᱥᱮᱴᱮᱨ ᱟᱠᱟᱱ ᱛᱟᱵᱚᱣᱟ, ᱟᱯᱮ ᱯᱮ ᱵᱟᱲᱟᱭᱟ ᱚᱨᱡᱩᱱ ᱵᱟᱹᱵᱩ ᱛᱤᱱᱟᱹᱜ ᱟᱞᱜᱟ ᱥᱟᱺᱦᱤᱡ ᱛᱮ ᱟᱹᱰᱤ ᱢᱟᱨᱟᱝ ᱢᱟᱨᱟᱝ ᱵᱟᱢᱰᱮ ᱦᱚᱲ ᱠᱚ ᱥᱟᱶ ᱦᱚᱸ ᱠᱷᱚᱱ ᱮᱦᱚᱵ ᱠᱟᱛᱮ ᱟᱹᱰᱤ ᱱᱤᱨᱜᱷᱤᱱ ᱡᱟᱦᱟᱸᱭ ᱠᱚ ᱢᱮᱫ ᱛᱮ ᱥᱚᱢᱟᱡᱽ ᱨᱮᱱᱟᱜ ᱡᱟᱦᱟᱸ ᱯᱨᱟᱪᱤᱱ ᱫᱟᱨᱥᱚᱱᱤᱠ ᱞᱮᱠᱟᱛᱮ ᱥᱩᱫᱨᱚ ᱞᱟᱛᱟᱨ ᱢᱮᱫ ᱛᱮ, ᱢᱟᱱᱮ ᱡᱟᱸᱜᱟ ᱞᱟᱛᱟᱨ ᱦᱚᱲ ᱢᱮᱱᱛᱮ ᱠᱚ ᱧᱮᱞ ᱠᱮᱠᱚᱣᱟ᱾ ᱢᱟᱱᱮ ᱡᱟᱦᱟᱸ ᱫᱚ ᱢᱤᱫ ᱚᱠᱛᱚ ᱡᱟᱹᱛᱤᱨ ᱯᱤᱛᱟᱣᱟᱜ ᱮᱴᱤᱪᱤᱭᱩᱰ ᱛᱟᱦᱮᱸ ᱠᱟᱱ ᱛᱟᱭᱟ, ᱚᱱᱟ ᱯᱟᱨᱥᱯᱮᱠᱴᱤᱵᱷ ᱥᱮ ᱫᱨᱤᱥᱴᱤᱵᱷᱚᱝᱜᱤ ᱛᱮ ᱚᱨᱡᱩᱱ ᱴᱩᱰᱩ ᱥᱟᱱᱟᱢ ᱠᱚᱜᱮ ᱵᱷᱟᱨᱚᱛ ᱨᱮᱱ, ᱵᱷᱟᱨᱚᱛ ᱟᱭᱳ ᱨᱮᱱ ᱦᱚᱯᱚᱱ ᱢᱮᱱᱛᱮ ᱢᱚᱱᱮ ᱠᱚᱛᱮ ᱟᱹᱰᱤ ᱟᱞᱜᱟ ᱛᱮᱜᱮ ᱢᱮᱥᱟ ᱠᱚᱜᱼᱟ᱾ ᱤᱧ ᱟᱢ ᱫᱚ ᱟᱵᱚᱱᱟᱜ ᱥᱟᱨᱛᱷᱚ, ᱨᱟᱡᱮᱱ ᱜᱚᱢᱠᱮ ᱮᱱᱟᱝ ᱮ ᱞᱟᱹᱭ ᱮᱫᱟ ᱡᱮ ᱚᱱᱟ ᱦᱟᱹᱢᱵᱩᱫ ᱠᱟᱛᱮ ᱜᱮ ᱟᱵᱚ ᱢᱮᱱᱟᱜ ᱟᱠᱟᱫ ᱠᱚᱣᱟ᱾ ᱡᱮ ᱡᱟᱨ ᱡᱮ ᱡᱟᱨ ᱥᱟᱨᱛᱷᱚ ᱦᱟᱹᱢᱵᱩᱫ ᱠᱟᱛᱮ ᱡᱮ ᱡᱟᱨ ᱡᱟᱭᱜᱟ ᱨᱮᱵᱚᱱ ᱛᱤᱸᱜᱩ ᱟᱠᱟᱱᱟ, ᱢᱮᱱᱠᱷᱟᱱ ᱚᱨᱡᱩᱱ ᱴᱩᱰᱩ ᱱᱚᱝᱠᱟᱱ ᱢᱤᱫᱴᱮᱱ ᱡᱟᱭᱜᱟ ᱠᱟᱱᱟ, ᱡᱷᱚᱛᱚ ᱦᱚᱲᱟᱜ ᱥᱟᱨᱛᱷᱚ ᱴᱟᱪ ᱠᱟᱛᱮ ᱟᱭᱟᱜ ᱱᱤᱡᱮᱨᱟᱜ ᱜᱷᱟᱨᱚᱸᱡᱽ ᱨᱮᱱᱟᱜ ᱥᱟᱨᱛᱷᱚ ᱵᱤᱞᱤᱱ ᱪᱟᱵᱟ ᱞᱮᱫᱟᱭ᱾ ᱚᱠᱟ ᱥᱟᱶᱛᱮ ᱢᱮᱥᱟ ᱩᱛᱟᱹᱨ ᱞᱮᱱᱟ? ᱥᱚᱢᱟᱡᱽ ᱥᱟᱶᱛᱮ᱾ ᱵᱮᱲᱟ ᱛᱟᱨᱟᱥ ᱡᱮᱢᱚᱱ ᱪᱮᱛᱟᱱ ᱠᱷᱚᱱ ᱦᱤᱡᱩᱜᱼᱟ, ᱫᱷᱟᱹᱨᱛᱤ ᱨᱮᱱᱟᱜ ᱯᱨᱚᱛᱛᱮᱠᱴᱤ ᱠᱚᱬ ᱨᱮ ᱠᱚᱬ ᱨᱮ ᱚᱱᱟᱭ ᱢᱟᱨᱥᱟᱞ ᱪᱟᱵᱟᱭᱟ, ᱴᱷᱤᱠ ᱚᱨᱡᱩᱱ ᱵᱟᱹᱵᱩᱣᱟᱜ ᱪᱤᱱᱛᱟᱹ ᱫᱷᱟᱨᱟ ᱦᱚᱸ ᱡᱟᱹᱱᱤᱡ ᱥᱚᱢᱟᱡᱽ ᱨᱮᱱᱟᱜ ᱯᱨᱚᱛᱛᱮᱠᱴᱤ ᱠᱚᱬ ᱨᱮ ᱠᱚᱬ ᱨᱮ ᱢᱟᱨᱥᱟᱞ ᱞᱮᱱᱟ᱾ ᱟᱨ ᱚᱱᱟ ᱦᱚᱛᱮᱡ ᱛᱮᱜᱮ ᱡᱟᱹᱱᱤᱡ ᱥᱟᱵ ᱡᱤᱢᱴᱟᱹᱣ ᱞᱮᱫ ᱵᱚᱱᱟᱭ, ᱢᱤᱫᱴᱷᱮᱱ ᱞᱮᱫ ᱵᱚᱱᱟᱭ, ᱡᱩᱢᱤᱫ ᱚᱨ ᱠᱟᱛᱮ, ᱡᱩᱢᱤᱫ ᱢᱟᱱᱮ ᱦᱚᱯᱚᱱ ᱦᱚᱯᱚᱱ ᱚᱨ ᱠᱟᱛᱮ ᱢᱤᱫᱴᱷᱮᱱ ᱞᱮᱫ ᱵᱚᱱᱟᱭ᱾ ᱟᱹᱰᱤ ᱢᱟᱨᱟᱝ ᱛᱮ ᱯᱟᱥᱱᱟᱣ ᱪᱤᱛᱤᱨ ᱵᱤᱛᱤᱨ ᱵᱚᱱ ᱛᱟᱦᱮᱸ ᱠᱟᱱᱟ, ᱚᱨᱡᱩᱱ ᱜᱮ, ᱚᱨᱡᱩᱱ ᱢᱟᱱᱮ ᱚᱨ ᱢᱤᱫᱴᱷᱮᱱ ᱞᱮᱫ ᱵᱚᱱᱟᱭ᱾ ᱢᱚᱦᱟᱵᱷᱟᱨᱚᱛ ᱨᱮ ᱚᱨᱡᱩᱱᱟᱜ ᱠᱟᱛᱷᱟ ᱤᱧ ᱟᱸᱡᱚᱢ ᱟᱠᱟᱫᱟ᱾ ᱚᱨᱡᱩᱱ ᱥᱟᱨᱮ ᱛᱮᱨᱟᱝᱟ, ᱡᱚᱡᱚᱢ ᱛᱤ ᱞᱮᱸᱜᱟ ᱛᱤ ᱥᱚᱢᱟᱱ ᱛᱮ ᱪᱟᱞᱟᱜ ᱛᱟᱭᱟ᱾ ᱛᱚᱵᱮ ᱛᱮᱨᱪᱷᱟ ᱛᱮ ᱯᱷᱤᱨ ᱛᱤᱨᱚᱱᱫᱟᱡᱤ ᱟᱡ ᱦᱚᱸ ᱢᱤᱫᱴᱟᱝ ᱚᱞ ᱛᱟᱭᱟ, ᱢᱟᱱᱮ ᱴᱮᱨᱟ ᱠᱚᱭᱚᱜ ᱥᱤᱠᱟᱹᱨᱤ᱾ ᱥᱚᱡᱷᱮ ᱠᱚᱭᱚᱜ ᱫᱚ ᱟᱵᱚ ᱡᱚᱛᱚ ᱜᱮ ᱥᱚᱡᱷᱮ ᱛᱮᱵᱚᱱ ᱧᱮᱞᱟ, ᱢᱮᱱᱠᱷᱟᱱ ᱡᱟᱦᱟᱱ ᱫᱩᱨᱤᱵᱽ ᱠᱟᱹᱴᱤᱡ ᱴᱮᱨᱟ ᱛᱮᱦᱚᱸ ᱠᱚᱭᱚᱜ ᱫᱚᱨᱠᱟᱨ ᱠᱟᱱᱟ, ᱢᱟᱱᱮ ᱟᱲᱮ ᱯᱟᱥᱮ ᱡᱷᱚᱛᱚ ᱥᱮᱫ ᱜᱮ ᱢᱮᱫ ᱞᱩᱛᱩᱨ ᱫᱚᱨᱠᱟᱨ᱾ ᱱᱚᱣᱟ ᱡᱟᱦᱟᱸ ᱜᱩᱱ, ᱚᱱᱟ ᱜᱩᱱ ᱛᱮᱫ ᱫᱚ ᱚᱨᱡᱩᱱᱟᱜ ᱨᱮ ᱛᱟᱦᱮᱸ ᱠᱟᱱᱟ, ᱵᱟᱝᱠᱷᱟᱱ ᱵᱟᱝ ᱵᱚᱱ ᱞᱟᱹᱭ ᱜᱚᱫ ᱫᱟᱲᱮᱭᱟᱜᱼᱟ᱾ ᱥᱚᱢᱟᱡᱽ ᱨᱮᱱᱟᱜ ᱯᱨᱚᱛᱛᱮᱠᱴᱤ ᱡᱟᱭᱜᱟ ᱨᱮ ᱢᱟᱹᱱᱢᱤᱭᱟᱜ ᱚᱱᱛᱚᱨ ᱨᱮᱱᱟᱜ ᱠᱚᱪᱟᱨᱮ ᱠᱚᱪᱟᱨᱮ ᱡᱩᱫᱤ ᱵᱟᱢ ᱵᱚᱞᱚ ᱠᱟᱛᱮ ᱚᱸᱰᱮ ᱵᱟᱢ ᱩᱰᱩᱝ ᱦᱮᱡ ᱫᱟᱲᱮᱭᱟᱜᱼᱟ, ᱟᱢ ᱢᱤᱫᱴᱟᱝ ᱡᱟᱢᱮᱞᱟᱭ ᱨᱮ ᱟᱢ ᱪᱤᱠᱟᱹᱛᱮᱢ ᱞᱟᱹᱭᱟ ᱩᱱᱠᱩᱣᱟᱜ ᱢᱚᱱᱮ ᱨᱮᱱᱟᱜ ᱠᱟᱛᱷᱟ? ᱟᱨ ᱪᱤᱠᱟᱹᱛᱮᱢ ᱜᱚᱦᱚᱲ ᱠᱚᱣᱟ? ᱛᱟᱦᱞᱮ ᱛᱚᱞ ᱢᱤᱫ ᱛᱚᱞ ᱩᱨᱤᱡ ᱦᱚᱲᱟᱜ ᱢᱚᱱᱮ ᱵᱷᱤᱛᱤᱨ ᱨᱮ ᱵᱚᱞᱚ ᱨᱮᱱᱟᱜ ᱫᱚᱨᱠᱟᱨ ᱢᱮᱱᱟᱜᱼᱟ᱾ ᱟᱵᱚ ᱛᱮᱦᱮᱧ ᱫᱚ ᱟᱵᱚᱣᱟᱜ ᱢᱚᱱᱮ ᱨᱮᱱᱟᱜ ᱠᱟᱛᱷᱟ ᱜᱮ ᱟᱵᱚ ᱴᱷᱤᱠ ᱥᱟᱺᱦᱤᱡ ᱵᱟᱵᱚᱱ ᱵᱟᱲᱟᱭᱟ, ᱟᱵᱚ ᱪᱮᱫ ᱵᱚᱱ ᱠᱟᱹᱢᱤᱭᱟ, ᱚᱠᱟ ᱨᱮᱵᱚᱱ ᱪᱟᱞᱟᱜᱼᱟ᱾ ᱚᱨᱡᱩᱱ ᱩᱱᱨᱮ ᱫᱤᱥᱟᱹ ᱛᱤᱭᱳᱜ ᱞᱮᱫᱟᱭ, ᱥᱟᱦᱟᱨ ᱱᱟᱜᱟᱨ ᱠᱷᱚᱱ ᱟᱛᱳ ᱫᱤᱥᱚᱢ ᱨᱮ ᱠᱚᱪᱟᱨ ᱠᱚᱪᱟᱨ ᱚᱠᱟᱨᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱥᱤᱧ ᱧᱤᱫᱟᱹ ᱱᱩᱱᱟᱹᱜ ᱜᱟᱱ ᱞᱤᱝᱠ ᱛᱟᱦᱮᱸ ᱠᱟᱱ ᱛᱟᱭᱟ, ᱢᱟᱱᱮ ᱰᱚᱜᱚᱨ ᱦᱤᱡᱩᱜ ᱨᱮᱭᱟᱜ ᱢᱤᱫᱴᱟᱝ ᱦᱚᱨᱟ ᱛᱟᱦᱮᱸ ᱠᱟᱱ ᱛᱟᱭᱟ, ᱚᱱᱛᱮ ᱱᱚᱛᱮ ᱠᱷᱚᱱ ᱠᱷᱚᱵᱚᱨᱮ ᱦᱟᱛᱟᱣᱟ᱾ ᱛᱮᱦᱮᱧ ᱛᱚ ᱟᱹᱰᱤ ᱜᱟᱱ ᱜᱚᱢᱠᱮ ᱯᱮ ᱦᱮᱡ ᱟᱠᱟᱱᱟ, ᱡᱟᱦᱟᱸᱭ ᱜᱚᱢᱠᱮ ᱯᱮ ᱦᱮᱡ ᱟᱠᱟᱱᱟ, ᱯᱮ ᱧᱮᱞ ᱟᱠᱟᱫᱮᱭᱟ ᱚᱨᱡᱩᱱ ᱵᱟᱹᱵᱩ, ᱟᱡ ᱰᱤᱥᱤᱥᱚᱱ ᱮ ᱦᱟᱛᱟᱣ ᱫᱟᱲᱮᱭᱟᱜᱼᱟ᱾ ᱚᱛᱷᱚᱪᱚ ᱧᱮᱞ ᱯᱮ, ᱟᱹᱰᱤ ᱚᱠᱛᱚ ᱟᱯᱮ ᱴᱷᱮᱱ ᱯᱨᱚᱯᱳᱡᱟᱞ ᱮ ᱮᱢ ᱮᱫᱟ, ᱮᱢ ᱠᱟᱛᱮ ᱦᱟᱛᱟᱣ ᱮᱫᱟᱭ, ᱠᱟᱨᱚᱱ ᱟᱡ ᱡᱟᱦᱟᱸ ᱰᱤᱥᱤᱥᱚᱱ ᱮ ᱦᱟᱛᱟᱣ ᱠᱮᱫᱟ, ᱯᱟᱞᱮ ᱱᱚᱣᱟ ᱱᱩᱠᱩ ᱠᱚ ᱦᱟᱸᱜ ᱵᱷᱩᱞᱚᱜ ᱠᱟᱱ᱾ ᱛᱟᱦᱞᱮ ᱱᱤᱭᱟᱹ ᱡᱟᱭᱜᱟ ᱵᱷᱚᱨᱟᱴ ᱠᱟᱛᱮ ᱱᱤᱛᱚᱜ ᱥᱟᱶᱛᱟ ᱛᱤᱸᱜᱩ ᱠᱮᱴᱮᱡ ᱨᱮᱱᱟᱜ ᱡᱟᱭᱜᱟ ᱨᱮ, ᱦᱮᱸ, ᱟᱵᱚ ᱵᱟᱵᱚᱱ ᱫᱟᱲᱮᱭᱟᱜᱼᱟ ᱢᱤᱫ ᱥᱟᱶᱛᱮ, ᱢᱤᱢᱤᱫ ᱦᱚᱲ ᱜᱮ ᱩᱱ ᱢᱟᱨᱟᱝ ᱠᱟᱹᱢᱤ ᱵᱟᱵᱚᱱ ᱠᱚᱨᱟᱣ ᱫᱟᱲᱮᱭᱟᱜᱼᱟ᱾ ᱢᱮᱱᱠᱷᱟᱱ ᱡᱟ ᱩᱰᱤᱡ ᱜᱮ ᱩᱱᱤᱭᱟᱜ ᱥᱟᱹᱨᱭᱟᱹᱲ ᱠᱚ ᱦᱟᱱᱛᱮ ᱱᱟᱛᱮ ᱯᱟᱥᱱᱟᱣ ᱩᱰᱤᱡ ᱟᱠᱟᱱᱟ, ᱩᱱᱤᱭᱟᱜ ᱡᱤᱭᱚᱱ ᱰᱟᱦᱟᱨ ᱥᱟᱵ ᱠᱟᱛᱮ, ᱩᱱᱤᱭᱟᱜ ᱠᱟᱹᱢᱤ ᱦᱚᱨᱟ ᱨᱮᱱᱟᱜ ᱫᱤᱥᱟᱹ ᱥᱟᱵ ᱠᱟᱛᱮ ᱡᱩᱫᱤ ᱟᱵᱚ ᱡᱩᱫᱤ ᱱᱤᱭᱟᱹ ᱞᱟᱥᱟᱲᱦᱮᱫ ᱛᱮ, ᱚᱨᱡᱩᱱ ᱵᱟᱹᱵᱩ ᱞᱟᱥᱟᱲᱦᱮᱫ ᱛᱮ ᱡᱩᱫᱤ ᱚᱱᱟ ᱟᱭᱰᱤᱭᱳᱞᱚᱡᱤ ᱪᱮᱛᱟᱱ ᱛᱮ ᱡᱩᱫᱤ ᱵᱚ ᱡᱟᱹᱱᱤᱡ ᱵᱚ ᱦᱤᱡᱩᱜᱼᱟ, ᱢᱤᱫ ᱴᱷᱮᱱ ᱠᱚᱜᱼᱟ, ᱵᱟᱹᱭ ᱵᱟᱹᱭ ᱛᱮ ᱡᱟᱹᱱᱤᱡ ᱟᱵᱚ ᱢᱟᱨᱥᱟᱞ ᱵᱚ ᱧᱮᱞ ᱛᱤᱭᱳᱜ ᱠᱮᱭᱟ᱾ ᱠᱟᱹᱢᱤ ᱦᱚᱨᱟ ᱨᱮ ᱵᱟᱢ ᱡᱚᱯᱲᱟᱣ ᱞᱮᱱᱠᱷᱟᱱ ᱠᱟᱹᱢᱤ ᱵᱟᱭ ᱞᱟᱦᱟᱜᱼᱟ᱾ ᱜᱟᱱᱚᱜ ᱵᱟᱝ ᱜᱟᱱᱚᱜ ᱟᱵᱚ, ᱤᱧᱤᱧ ᱢᱚᱱᱮᱭᱮᱫᱟ, ᱡᱩᱫᱤ ᱢᱤᱫᱴᱟᱝ ᱡᱟᱭᱜᱟ ᱨᱮ ᱡᱩᱫᱤ ᱵᱚ ᱨᱚᱯᱚᱲᱚᱜᱼᱟ, ᱵᱟᱝ ᱜᱟᱱ ᱞᱮᱱᱟ᱾ ᱥᱮᱫᱟᱭ ᱦᱟᱯᱲᱟᱢ ᱠᱚ ᱞᱟᱹᱭᱟ, 10 ᱥᱮᱨᱢᱟ 80 ᱥᱮᱨᱢᱟ ᱞᱟᱜ ᱞᱮᱜᱼᱟ ᱠᱚ, ᱪᱟᱨ ᱞᱮᱜᱼᱟ ᱠᱚ, ᱟᱪᱟᱨ ᱞᱮᱜᱼᱟ ᱠᱚ, ᱵᱤᱪᱟᱹᱨ ᱞᱮᱜᱼᱟ ᱠᱚ, ᱵᱟᱹᱨᱩ ᱵᱮᱰᱨᱮᱡ ᱫᱟᱨᱮ ᱵᱩᱴᱟᱹ ᱨᱮ ᱡᱷᱚᱛᱚ ᱠᱟᱛᱷᱟ ᱜᱮ ᱵᱮᱰᱨᱮᱡ ᱥᱮᱰᱨᱮᱡ ᱮᱱ᱾ ᱱᱚᱜᱼᱚ ᱱᱚᱝᱠᱟᱱᱟᱜ ᱢᱤᱫᱴᱟᱝ ᱢᱮᱱᱟᱜᱼᱟ᱾ ᱠᱷᱩᱫᱮ ᱢᱟᱛᱠᱚᱢ ᱠᱷᱩᱫᱩᱨ ᱵᱩᱴᱩᱨᱮ, ᱞᱮᱯᱮᱡ ᱛᱮᱨᱮᱞ ᱵᱩᱴᱟᱹ ᱨᱮᱠᱚ ᱫᱩᱲᱩᱵ ᱮᱱᱟ, ᱞᱮᱯᱮᱡ ᱥᱮᱯᱮᱡ ᱮᱱ ᱛᱟᱠᱚᱣᱟ ᱠᱟᱛᱷᱟ᱾ ᱢᱮᱱᱠᱷᱟᱱ ᱥᱟᱹᱨᱤ ᱥᱟᱨᱡᱚᱢ ᱫᱟᱨᱮ ᱵᱩᱴᱟᱹ ᱨᱮᱠᱚ ᱫᱩᱲᱩᱵ ᱮᱱᱟ, ᱥᱟᱱᱟᱢ ᱠᱟᱛᱷᱟ ᱥᱟᱹᱨᱤ ᱞᱮᱱᱟ᱾ ᱢᱤᱫ ᱫᱷᱟᱣ ᱛᱮᱵᱚᱱ ᱜᱚᱴᱟ ᱜᱚᱫᱟ, ᱚᱱᱠᱟ ᱫᱚ ᱵᱟᱝ ᱠᱟᱱᱟ᱾ ᱛᱟᱦᱞᱮ ᱦᱟᱯᱲᱟᱢ ᱡᱟᱦᱟᱱᱟᱜ ᱟᱱᱟᱴ ᱜᱮ 10 ᱥᱮᱨᱢᱟ, 12 ᱥᱮᱨᱢᱟ, ᱪᱮᱫᱟᱜ ᱫᱮᱵᱽᱜᱩᱱ ᱠᱚᱣᱟᱜ ᱡᱩᱫᱤ 10 ᱥᱮᱨᱢᱟ, 12 ᱥᱮᱨᱢᱟ ᱞᱟᱜᱟᱜᱼᱟ, ᱱᱩᱱᱟᱹᱜ ᱢᱟᱨᱟᱝ, ᱢᱟᱱᱮ, ᱢᱤᱫᱴᱟᱝ ᱢᱤᱫᱴᱟᱝ ᱠᱟᱛᱷᱟ ᱤᱭᱟᱹᱨᱮ ᱟᱵᱚᱨᱮᱱ ᱦᱟᱯᱲᱟᱢ ᱠᱚᱣᱟᱜ ᱜᱮ ᱞᱟᱜᱟᱜᱼᱟ, ᱟᱵᱚᱣᱟᱜ ᱪᱮᱫᱟᱜ ᱵᱟᱝ ᱞᱟᱜᱟᱜᱼᱟ? ᱡᱚᱢᱥᱤᱢ ᱵᱤᱱᱛᱤ ᱨᱮ ᱫᱮᱵᱟᱞᱳᱠ ᱠᱚ ᱡᱚᱠᱷᱚᱱ ᱪᱟᱹᱣᱨᱤ ᱢᱮᱞᱟ ᱨᱮᱠᱚ ᱫᱚᱨᱵᱟᱨᱮᱫ ᱛᱟᱦᱮᱸ ᱠᱟᱱᱟ, ᱩᱱ ᱥᱚᱢᱚᱭ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱜᱩᱜᱩ ᱠᱟᱛᱮ 10 ᱥᱮᱨᱢᱟ, 80 ᱥᱮᱨᱢᱟ, ᱩᱱᱠᱤᱱ ᱦᱚᱸ ᱥᱮᱨᱢᱟ ᱪᱮᱛᱟᱱ ᱨᱮᱠᱤᱱ ᱩᱰᱟᱹᱜ ᱠᱟᱱ ᱜᱮᱭᱟ᱾ ᱫᱮᱵᱟᱞᱳᱠ ᱠᱚ ᱫᱚᱨᱵᱟᱨ ᱫᱚᱨᱵᱟᱨ ᱛᱮᱠᱚ ᱞᱟᱸᱜᱟ ᱪᱟᱵᱟᱜ ᱠᱟᱱᱟ᱾ ᱞᱟᱸᱜᱟ ᱪᱟᱵᱟ ᱟᱠᱟᱱᱟ ᱠᱤᱱ ᱩᱰᱟᱹᱣ, ᱟᱨ ᱨᱟᱜ ᱟᱨ ᱨᱟᱜ ᱟᱠᱟ ᱢᱮᱱᱟᱜ ᱠᱤᱱᱟ ᱥᱤᱧ ᱧᱤᱫᱟᱹ᱾ ᱫᱮᱵᱽᱜᱩᱱ ᱠᱚᱣᱟᱜ ᱡᱩᱫᱤ ᱚᱱᱠᱟ ᱞᱟᱜᱟᱜᱼᱟ, ᱟᱨ ᱟᱵᱚ ᱵᱚᱱ ᱞᱟᱹᱭᱫᱟ ᱢᱤᱫ ᱫᱩᱲᱩᱵ ᱛᱮᱜᱮ ᱡᱚᱛᱚ ᱴᱷᱤᱠ ᱴᱷᱟᱠ ᱜᱚᱫᱚᱜᱼᱟ, ᱢᱤᱫ ᱫᱷᱟᱣ ᱛᱮᱜᱮ ᱟᱱᱟᱴ ᱮᱴᱠᱮᱴᱚᱬᱮ ᱥᱚᱞᱦᱮ ᱜᱚᱫᱚᱜᱼᱟ᱾ ᱡᱟᱦᱟᱱᱟᱜ ᱟᱱᱟᱴ ᱮᱴᱠᱮᱴᱚᱬᱮ ᱜᱮ ᱵᱟᱨ ᱵᱟᱨ ᱵᱷᱩᱞᱚᱜᱼᱟ, ᱵᱟᱨ ᱵᱟᱨ ᱫᱩᱲᱩᱵ ᱦᱩᱭᱩᱜᱼᱟ, ᱜᱟᱞᱢᱟᱨᱟᱣ ᱦᱩᱭᱩᱜᱼᱟ, ᱥᱚᱜ ᱦᱩᱭᱩᱜᱼᱟ, ᱥᱮᱴᱮᱡ ᱦᱩᱭᱩᱜᱼᱟ᱾ ᱛᱚᱵᱮᱱᱟ ᱟᱵᱚ ᱵᱟᱹᱭ ᱵᱟᱹᱭ ᱛᱮ ᱠᱟᱹᱴᱤᱡ ᱠᱟᱹᱴᱤᱡ ᱛᱮ ᱠᱟᱹᱢᱤ ᱠᱟᱹᱢᱤ ᱛᱮᱜᱮ ᱵᱚᱱ ᱧᱮᱞᱟ ᱢᱤᱫᱴᱟᱝ ᱚᱠᱚᱭ ᱪᱚ ᱚᱨᱡᱩᱱ ᱴᱩᱰᱩᱣᱟᱜ ᱰᱟᱦᱟᱨᱮ ᱧᱟᱢ ᱛᱤᱭᱟᱹᱜ ᱠᱟᱫᱟ, ᱜᱩᱨᱩ ᱜᱚᱢᱠᱮᱭᱟᱜ ᱰᱟᱦᱟᱨᱮ ᱧᱟᱢ ᱛᱤᱭᱟᱹᱜ ᱠᱟᱫᱟ, ᱱᱤᱛᱭᱟᱱᱚᱱᱫᱚ ᱦᱮᱢᱵᱨᱚᱢᱟᱜ ᱰᱟᱦᱟᱨᱮ ᱧᱟᱢ ᱛᱤᱭᱟᱹᱜ ᱠᱟᱫᱟ, ᱥᱟᱹᱫᱷᱩ ᱨᱟᱢᱪᱟᱸᱫᱽ ᱢᱩᱨᱢᱩᱣᱟᱜ ᱰᱟᱦᱟᱨᱮ ᱧᱟᱢ ᱛᱤᱭᱟᱹᱜ ᱠᱟᱫᱟ, ᱥᱤᱫᱩ ᱠᱟᱹᱱᱦᱩ ᱯᱷᱩᱞᱳ ᱡᱷᱟᱱᱳ ᱛᱟᱠᱚᱣᱟᱜ ᱰᱟᱦᱟᱨ ᱠᱚ ᱧᱟᱢ ᱛᱤᱭᱟᱹᱜ ᱠᱟᱫ ᱛᱮ ᱡᱟᱹᱱᱤᱡ ᱟᱵᱚᱭ ᱟᱹᱭᱩᱨ ᱟᱠᱟᱫ ᱵᱚᱱᱟ᱾ ᱟᱵᱚᱱᱟᱜ ᱵᱟᱝ ᱵᱟᱰᱟᱭ ᱛᱮᱜᱮ ᱟᱫᱚ ᱠᱟᱹᱢᱤ ᱨᱮ ᱵᱟᱢ ᱫᱷᱩᱨᱟᱹᱣ ᱞᱮᱱᱠᱷᱟᱱ ᱪᱤᱠᱟᱹ ᱞᱮᱠᱟᱛᱮ ᱰᱟᱦᱟᱨᱮᱢ ᱧᱟᱢᱟ? ᱠᱟᱹᱢᱤ ᱨᱮ ᱵᱟᱹᱭ ᱵᱟᱹᱭᱛᱮ ᱱᱚᱜᱼᱚᱭ ᱞᱟᱹᱲᱦᱟᱹᱭ ᱯᱟᱛᱷᱟᱢ ᱚᱞ ᱛᱟᱞᱟᱛᱮ ᱠᱟᱹᱢᱤ ᱨᱮᱯᱮ ᱫᱷᱩᱨᱟᱹᱣ ᱠᱟᱱ ᱛᱟᱵᱚᱱᱟ᱾ ᱜᱩᱨᱩ ᱜᱚᱢᱠᱮᱭ ᱞᱟᱹᱭ ᱞᱮᱜᱼᱟ, ᱚᱞ ᱫᱚ ᱵᱟᱨᱟᱦᱤ ᱠᱟᱱᱟ, ᱟᱵᱚᱭ ᱛᱚᱞ ᱫᱚᱦᱚ ᱵᱚᱱᱟ, ᱢᱟᱨᱥᱟᱞ ᱦᱚᱨᱛᱮᱭ ᱚᱨ ᱤᱫᱤ ᱵᱚᱱᱟ᱾ ᱟᱵᱚ ᱚᱞ ᱛᱚᱞ ᱛᱮ ᱡᱟᱹᱱᱤᱡ ᱵᱚᱱ ᱛᱚᱯᱚᱞ ᱢᱤᱫᱚᱜᱼᱟ᱾ ᱱᱚᱣᱟ ᱟᱸᱥ ᱫᱚᱦᱚ ᱠᱟᱛᱮ ᱥᱟᱱᱟᱢ ᱠᱚᱜᱮ ᱢᱟᱨᱮ ᱟᱨ ᱫᱚᱦᱲᱟ ᱠᱟᱭᱛᱮ ᱡᱚᱦᱟᱨ᱾